ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱦᱩᱫᱤᱥ ᱴᱤᱵᱷᱤ ᱯᱟᱦᱴᱟ ᱠᱷᱚᱱ ᱤᱧ ᱜᱮ ᱞᱚᱵᱟᱱ ᱦᱟᱸᱥᱫᱟ᱾ ᱛᱮᱦᱮᱧ ᱡᱟᱦᱟᱸ ᱥᱟᱸᱫᱮᱥ ᱟᱹᱜᱩ ᱠᱟᱛᱮ ᱟᱯᱮ ᱥᱟᱢᱟᱝ ᱨᱤᱧ ᱦᱮᱡ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱜᱚᱴᱟ ᱫᱤᱥᱚᱢ ᱨᱮᱜᱮ ᱟᱵᱚ ᱥᱟᱱᱛᱟᱲ ᱢᱚᱦᱚᱞ ᱨᱮ ᱱᱟᱱᱟ ᱦᱩᱱᱟᱹᱨ ᱮᱯᱮᱨᱦᱮᱸᱰᱮᱡ, ᱱᱟᱱᱟ ᱦᱩᱱᱟᱹᱨ ᱛᱚᱨᱠᱚ ᱵᱤᱛᱚᱨᱠᱚ ᱪᱟᱞᱟᱜ ᱠᱟᱱᱟ᱾ ᱡᱮᱢᱚᱱ ᱢᱤᱫ ᱠᱟᱛᱷᱟ ᱛᱮᱵᱚᱱ ᱞᱟᱹᱭ ᱫᱟᱲᱮᱭᱟᱜᱼᱟ, ᱟᱹᱰᱤ ᱢᱟᱨᱟᱝ ᱵᱤᱛᱚᱨᱠᱚ, ᱟᱹᱰᱤ ᱢᱟᱨᱟᱝ ᱮᱯᱮᱨᱦᱮᱸᱰᱮᱡ ᱥᱤᱨᱡᱟᱹᱣ ᱟᱠᱟᱱ ᱛᱟᱵᱚᱱᱟ᱾ ᱚᱱᱟ ᱫᱚ ᱦᱩᱭᱩᱜ ᱠᱟᱱᱟ ᱫᱷᱚᱨᱚᱢ ᱤᱫᱤ ᱠᱟᱛᱮ᱾ ᱱᱚᱣᱟ ᱫᱷᱚᱨᱚᱢ ᱤᱫᱤ ᱠᱟᱛᱮ ᱚᱠᱚᱭ ᱠᱚᱫᱚ ᱵᱚᱱ ᱞᱟᱹᱭᱫᱟ ᱥᱟᱹᱨᱤ ᱫᱷᱚᱨᱚᱢ ᱥᱚᱨᱠᱟᱨᱮ ᱢᱟᱱᱟᱣ ᱵᱟᱛᱟᱣ ᱦᱚᱪᱚᱱ, ᱚᱠᱚᱭ ᱠᱚᱫᱚ ᱵᱚᱱ ᱞᱟᱹᱭᱫᱟ ᱥᱟᱨᱱᱟ ᱫᱷᱚᱨᱚᱢ ᱢᱟᱱᱟᱣ ᱵᱟᱛᱟᱣ ᱦᱚᱪᱚᱱᱮ ᱥᱚᱨᱠᱟᱨ, ᱟᱵᱟᱨ ᱚᱠᱚᱭ ᱠᱚᱫᱚ ᱵᱚᱱ ᱞᱟᱹᱭᱫᱟ ᱟᱹᱫᱤᱵᱟᱹᱥᱤ ᱫᱷᱚᱨᱚᱢ᱾ ᱟᱵᱚ ᱥᱟᱱᱛᱟᱲ ᱟᱹᱫᱤᱵᱟᱹᱥᱤ ᱢᱚᱦᱚᱞ ᱨᱮ ᱡᱟᱦᱟᱸᱭ ᱠᱚ ᱦᱮᱱᱟᱜ ᱵᱚᱱᱟ, ᱟᱵᱚ ᱫᱷᱚᱨᱚᱢ ᱤᱫᱤ ᱠᱟᱛᱮ ᱮᱠᱷᱚᱱᱳ ᱯᱚᱨᱡᱚᱱᱛᱚ ᱢᱤᱫᱴᱟᱝ ᱫᱷᱚᱨᱚᱢ ᱨᱮ ᱵᱟᱵᱚᱱ ᱦᱮᱡ ᱫᱟᱲᱮ ᱟᱠᱟᱫᱟ᱾ ᱟᱫᱚ ᱥᱚᱨᱠᱟᱨ ᱚᱠᱟᱴᱟᱜ ᱮ ᱮᱢᱟ ᱵᱚᱱᱟ, ᱚᱠᱟ ᱫᱷᱚᱨᱚᱢ ᱠᱳᱰᱮ ᱮᱢᱟ ᱵᱚᱱᱟ, ᱚᱠᱟ ᱫᱷᱚᱨᱚᱢᱮ ᱢᱟᱱᱟᱣᱟ, ᱱᱮᱜᱼᱮ ᱱᱤᱭᱟᱹ ᱫᱚ ᱦᱩᱭᱩᱜ ᱠᱟᱱᱟ ᱟᱹᱰᱤ ᱥᱟᱺᱜᱤᱧ ᱨᱮᱱᱟᱜ ᱵᱤᱛᱚᱨᱠᱚ᱾ ᱟᱵᱚ ᱜᱮ ᱥᱟᱹᱨᱤ ᱚᱠᱟᱴᱟᱜ ᱫᱷᱚᱨᱚᱢ ᱵᱚᱱ ᱦᱟᱛᱟᱣᱟ, ᱱᱮᱜᱼᱮ ᱱᱤᱭᱟᱹ ᱠᱟᱛᱷᱟ ᱜᱮ ᱥᱚᱨᱠᱟᱨ ᱴᱷᱮᱡ ᱮᱠᱷᱚᱱᱳ ᱵᱟᱵᱚᱱ ᱞᱟᱹᱭ ᱥᱚᱫᱚᱨ ᱫᱟᱲᱮᱭᱟᱜ ᱠᱟᱱᱟ᱾ ᱤᱱᱟᱹ ᱪᱷᱟᱲᱟ ᱦᱚᱸ ᱱᱟᱱᱟ ᱦᱩᱱᱟᱹᱨ ᱟᱵᱚ ᱜᱟᱛᱮ ᱜᱟᱶᱛᱟ ᱥᱚᱝᱜᱚᱴᱷᱚᱱ ᱛᱮᱭᱟᱨ ᱟᱠᱟᱱᱟ᱾ ᱱᱚᱜᱼᱚ ᱱᱚᱣᱟ ᱥᱚᱝᱜᱚᱴᱷᱚᱱ ᱛᱟᱞᱟ ᱨᱮᱦᱚᱸ ᱨᱟᱡᱽᱟᱹᱨᱤ ᱫᱚᱞ ᱞᱮᱠᱟ ᱮᱯᱮᱨᱦᱮᱸᱰᱮᱡ ᱪᱟᱞᱟᱜ ᱠᱟᱱᱟ᱾ ᱨᱟᱡᱽᱟᱹᱨᱤ ᱫᱚᱞ ᱪᱮᱫ ᱞᱮᱠᱟ ᱢᱤᱫᱴᱟᱝ ᱨᱟᱡᱽᱟᱹᱨᱤ ᱫᱚᱞ ᱟᱨ ᱢᱤᱫᱴᱟᱝ ᱨᱟᱡᱽᱟᱹᱨᱤ ᱫᱚᱞ ᱵᱟᱭ ᱢᱟᱨᱟᱝ ᱦᱚᱪᱚ ᱟᱭᱟ, ᱥᱮ ᱦᱩᱭᱩᱜ ᱠᱟᱱᱟ ᱡᱟᱦᱟᱱᱟᱜ ᱠᱟᱛᱷᱟ ᱨᱮᱜᱮ ᱛᱚᱨᱠᱚ ᱵᱤᱛᱚᱨᱠᱚ, ᱠᱟᱹᱣᱡᱟᱹ ᱠᱷᱟᱹᱯᱟᱹᱨᱤ, ᱛᱟᱯᱟᱢ ᱜᱚᱯᱚᱡ ᱯᱚᱨᱡᱚᱱᱛᱚ ᱦᱩᱭᱩᱜ ᱠᱟᱱᱟ᱾ ᱴᱷᱤᱠ ᱤᱱᱠᱟᱹᱜᱮ ᱥᱟᱱᱛᱟᱲ ᱟᱹᱫᱤᱵᱟᱹᱥᱤ ᱢᱚᱦᱚᱞ ᱨᱮ ᱡᱟᱦᱟᱸ ᱠᱚ ᱜᱟᱛᱮ ᱜᱟᱶᱛᱟ ᱥᱚᱝᱜᱚᱴᱷᱚᱱ ᱵᱮᱨᱮᱫ ᱨᱟᱠᱟᱵ ᱟᱠᱟᱱ ᱛᱟᱵᱚᱱᱟ, ᱟᱵᱚ ᱛᱟᱞᱟᱨᱮ ᱥᱩᱞᱩᱠ ᱥᱟᱹᱜᱟᱹᱭ ᱵᱟᱹᱱᱩᱜ ᱞᱮᱠᱟᱜᱮ ᱱᱤᱛᱚᱜ ᱫᱚ ᱦᱩᱭᱩᱜ ᱠᱟᱱᱟ, ᱵᱩᱡᱷᱟᱹᱜ ᱠᱟᱱᱟ᱾ ᱴᱷᱤᱠ ᱱᱮᱜᱼᱮ ᱱᱤᱝᱠᱟᱹᱱ ᱚᱠᱛᱚ ᱨᱮ, ᱱᱮᱜᱼᱮ ᱱᱤᱝᱠᱟᱹᱱ ᱚᱠᱛᱚ ᱨᱮ ᱫᱤᱥᱚᱢ ᱟᱹᱫᱤᱵᱟᱹᱥᱤ ᱜᱟᱶᱛᱟ ᱠᱟᱞᱱᱟ ᱡᱳᱱ ᱠᱚᱢᱤᱴᱤ ᱯᱟᱦᱴᱟ ᱠᱷᱚᱡ ᱢᱤᱫ ᱢᱟᱨᱟᱝ ᱠᱟᱹᱢᱤ ᱦᱚᱨᱟ ᱠᱚ ᱥᱟᱵ ᱠᱮᱫᱟ᱾ ᱚᱱᱟ ᱠᱟᱹᱢᱤ ᱦᱚᱨᱟ ᱫᱚ ᱦᱩᱭᱩᱜ ᱠᱟᱱᱟ ᱢᱮᱫᱽᱜᱟᱹᱪᱷᱤ ᱛᱟᱞᱯᱩᱠᱩᱨ ᱯᱟᱲ ᱨᱮ 2 ᱵᱤᱜᱷᱟᱹ ᱠᱷᱟᱥ ᱦᱟᱥᱟ ᱫᱚᱠᱷᱚᱞ ᱠᱟᱛᱮ ᱚᱱᱟ ᱠᱷᱟᱥ ᱦᱟᱥᱟ ᱪᱮᱛᱟᱱ ᱨᱮ ᱢᱟᱜᱽ ᱥᱤᱢ ᱠᱚ ᱡᱚᱢ ᱠᱮᱫ ᱠᱚᱣᱟ᱾ ᱟᱨ ᱢᱟᱜᱽ ᱥᱤᱢ ᱡᱚᱢ ᱛᱟᱞᱟᱛᱮ ᱚᱸᱰᱮ ᱦᱩᱭᱩᱜ ᱠᱟᱱᱟ ᱡᱟᱦᱮᱨ ᱥᱛᱷᱟᱱ ᱠᱚ ᱵᱮᱱᱟᱣᱟ, ᱱᱮᱜᱼᱮ ᱱᱤᱝᱠᱟᱹ ᱠᱚ ᱨᱤᱠᱟᱹ ᱟᱠᱟᱫᱟ᱾ ᱟᱨ ᱦᱩᱭᱩᱜ ᱠᱟᱱᱟ ᱯᱷᱩᱞᱳ ᱡᱷᱟᱱᱚ ᱤᱛᱩᱱ ᱟᱥᱲᱟ ᱠᱚ ᱵᱮᱱᱟᱣᱟ, ᱱᱮᱜᱼᱮ ᱱᱤᱭᱟᱹ ᱠᱚ ᱨᱤᱠᱟᱹ ᱟᱠᱟᱫᱟ᱾ ᱦᱤᱡᱩᱜ ᱠᱟᱱ 17 ᱛᱟᱹᱨᱤᱠᱷ, 18 ᱛᱟᱹᱨᱤᱠᱷ ᱤᱭᱟᱹ ᱨᱮ ᱦᱩᱭᱩᱜ ᱠᱟᱱᱟ, ᱚᱱᱟ ᱫᱤᱱ ᱠᱚ ᱱᱮᱰᱟ ᱟᱠᱟᱫᱟ᱾ ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱞᱟᱹᱭ ᱵᱤᱱ ᱟᱹᱵᱤᱱ᱾ ᱞᱟᱹᱭ ᱵᱤᱱ᱾ ᱥᱟᱜᱟᱲ ᱜᱟᱹᱰᱤ ᱠᱤ ᱠᱚᱭ? ᱞᱟᱹᱭ ᱵᱤᱱ᱾ ᱢᱟ ᱞᱟᱹᱭ ᱵᱤᱱ, ᱞᱟᱹᱭ ᱵᱤᱱ, ᱞᱟᱹᱭ ᱵᱤᱱ, ᱪᱮᱫ ᱵᱟᱹᱪᱩᱜᱼᱟ? ᱞᱟᱡᱟᱜ ᱠᱟᱱᱟ ᱠᱤᱱ᱾ ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱠᱤ ᱠᱚᱭ? ᱥᱟᱜᱟᱲ ᱜᱟᱹᱰᱤ ᱠᱤ ᱠᱚᱭ? ᱟᱥᱛᱮ, ᱟᱥᱛᱮ᱾ ᱮᱭ ᱫᱷᱩᱱᱩ ᱡᱟᱦᱟᱸᱭ ᱥᱟᱵ ᱠᱟᱜ ᱫᱚ ᱩᱱᱤ ᱱᱚᱛᱮ᱾ ᱮᱭ ᱫᱷᱩᱱᱩ ᱡᱤ, ᱞᱟᱦᱟ ᱢᱮ᱾ ᱛᱟᱭᱱᱚᱢᱚᱜ ᱠᱟᱱᱟ ᱵᱤᱱ ᱪᱮᱫ ᱡᱮ ᱟᱹᱵᱤᱱ ᱫᱚ? ᱚᱱᱟ ᱛᱮᱜᱮ ᱞᱟᱹᱭ ᱦᱩᱭᱱᱟ, ᱢᱟᱫ ᱨᱮᱭᱟᱜ ᱢᱤᱫᱴᱟᱝ ᱵᱮᱱᱟᱣ ᱯᱮ, ᱛᱟᱦᱞᱮ ᱚᱥᱩᱵᱤᱫᱷᱟ ᱵᱟᱝ ᱦᱩᱭᱩᱜ ᱛᱟᱯᱮᱭᱟ᱾ ᱟᱫᱚ ᱚᱥᱩᱵᱤᱫᱷᱟ ᱦᱟᱹᱱᱤ ᱦᱩᱭᱩᱜ ᱠᱟᱱᱟ, ᱡᱟᱦᱟᱸᱭ ᱥᱟᱵ ᱫᱮ, ᱫᱟ, ᱡᱟᱸᱜᱟ ᱯᱟᱹᱭ ᱫᱚ᱾ ᱪᱮᱫ ᱞᱟᱡᱟᱣ ᱮᱢ ᱵᱩᱡᱷᱟᱹᱣ ᱫᱟ? ᱦᱟᱱᱮ ᱛᱚ ᱩᱠᱩ ᱵᱟᱲᱟᱭ ᱠᱟᱱᱟ ᱢᱤᱫ ᱫᱷᱟᱣ᱾ ᱟᱪᱪᱷᱟ, ᱢᱟ᱾ ᱚᱸᱰᱮ ᱛᱤᱸᱜᱩ ᱠᱚᱜ ᱢᱮ, ᱚᱸᱰᱮ᱾ ᱦᱮᱸ, ᱰᱟᱝᱨᱤ ᱛᱟᱢ ᱚᱲᱟᱜ ᱦᱚᱸ᱾ ᱰᱟᱝᱨᱤ ᱫᱟᱞ ᱠᱤᱱ ᱢᱮ, ᱵᱟᱹᱠᱤᱱ ᱜᱚᱦᱚᱲ ᱫᱟᱲᱮᱭᱟᱜ ᱠᱟᱱᱟ᱾ ᱡᱩᱞ ᱵᱷᱟᱜᱮ ᱴᱷᱤᱠ ᱵᱟᱝ ᱜᱚᱜ ᱠᱟᱜ ᱠᱤᱱᱟ᱾ ᱱᱚᱜᱼᱚᱭ ᱛᱮᱦᱮᱧ ᱡᱟᱦᱟᱸ ᱠᱚ ᱟᱹᱨᱩᱵᱚᱜ ᱠᱟᱱ ᱫᱚ, ᱟᱵᱚᱨᱮᱱ ᱢᱟᱹᱡᱷᱤ ᱵᱟᱵᱟ ᱟᱹᱨᱩᱵ ᱮᱱᱟ᱾